ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱤᱝᱨᱮᱡᱤ ᱢᱟᱹᱦᱤᱛ 13/10/2023 ᱡᱟᱹᱨᱩᱢ ᱢᱟᱦᱟ ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱚᱫᱟ ᱵᱟᱡᱟᱨ ᱨᱮᱱᱟᱜ ᱦᱚᱞᱤ ᱯᱞᱮᱥ ᱵᱷᱚᱵᱚᱱ ᱨᱮ ᱥᱟᱯᱲᱟᱣ ᱞᱮᱫᱟᱭ ᱢᱟᱨᱤᱥᱟ᱾ ᱫᱮᱞᱟ ᱢᱤᱫ ᱡᱷᱚᱞᱚᱠ ᱵᱚᱱ ᱧᱮᱞᱟ᱾ ᱥᱟᱨ, ᱟᱹᱞᱤᱧᱟᱜ ᱧᱩᱛᱩᱢ ᱫᱚ ᱨᱟᱭᱥᱮᱱ ᱢᱩᱨᱢᱩ, ᱟᱹᱛᱩ ᱦᱩᱭᱩᱜ ᱠᱟᱱᱟ ᱵᱟᱹᱞᱤᱭᱟᱹᱵᱟᱹᱫᱽ, ᱜᱳᱦᱟᱞᱰᱟᱝᱨᱤ, ᱨᱟᱭᱨᱚᱝᱯᱩᱨ᱾ ᱟᱫᱚ ᱜᱚᱢᱠᱮ, ᱛᱮᱦᱮᱧ ᱱᱚᱣᱟ ᱵᱟᱨᱤᱯᱚᱫᱟ ᱴᱟᱣᱩᱱ ᱨᱮ ᱛᱮᱦᱮᱧ ᱚᱠᱟ ᱱᱟᱹᱯᱤᱛ ᱧᱮᱞᱚᱜ ᱠᱟᱱ ᱛᱟᱦᱮᱸᱫ ᱟᱹᱰᱤ ᱵᱷᱤᱲ ᱵᱷᱟᱲ, ᱟᱨ ᱪᱮᱫ ᱱᱟᱹᱯᱤᱛ ᱱᱚᱰᱮ ᱯᱮ ᱥᱮᱴᱮᱨ ᱞᱮᱱᱟ, ᱱᱚᱣᱟ ᱠᱚ ᱤᱫᱤ ᱠᱟᱛᱮ ᱟᱹᱰᱤ ᱠᱷᱟᱴᱚ ᱫᱷᱟᱨᱟ ᱵᱤᱱ ᱞᱟᱹᱭᱟ᱾ ᱟᱪᱪᱷᱟ, ᱛᱮᱦᱮᱧ ᱟᱵᱚ ᱥᱴᱩᱰᱮᱱᱴ ᱠᱚᱣᱟᱜ ᱢᱤᱫᱴᱟᱝ ᱡᱟᱦᱟᱱᱟᱜ ᱥᱚᱝᱜᱚᱴᱷᱚᱱ ᱢᱟᱨᱤᱥᱟ ᱯᱟᱥᱴᱟ ᱠᱷᱚᱱ ᱡᱟᱦᱟᱸ ᱜᱮ ᱱᱟᱣᱟ ᱜᱤᱫᱽᱨᱟᱹ ᱠᱚ ᱟᱵᱚ ᱠᱚᱞᱮᱡᱽ ᱨᱮᱠᱚ ᱮᱰᱢᱤᱥᱚᱱ ᱟᱠᱟᱱᱟ, ᱩᱱᱠᱩ ᱥᱟᱨᱦᱟᱣ ᱞᱮᱠᱟᱛᱮ, ᱩᱱᱠᱩ ᱣᱮᱞᱠᱚᱢ ᱞᱮᱠᱟᱛᱮ ᱱᱚᱣᱟ ᱢᱤᱫᱴᱟᱝ ᱛᱮᱦᱮᱧ ᱯᱨᱳᱜᱨᱟᱢ ᱟᱨᱮᱧᱡᱽ ᱞᱮᱱᱟ᱾ ᱚᱸᱰᱮ ᱟᱹᱞᱤᱧ ᱱᱮᱣᱛᱟ ᱯᱮᱲᱟ ᱞᱮᱠᱟ ᱦᱤᱥᱟᱹᱵ ᱛᱮᱞᱤᱧ ᱥᱮᱴᱮᱨ ᱞᱮᱱᱟ᱾ ᱟᱫᱚ ᱜᱚᱢᱠᱮ, ᱛᱮᱦᱮᱧ ᱱᱚᱣᱟ ᱯᱨᱳᱜᱨᱟᱢ ᱯᱨᱚᱛᱮᱠ, ᱱᱤᱭᱟᱹ ᱫᱚ ᱯᱷᱟᱥᱴ ᱴᱟᱭᱤᱢ ᱟᱹᱵᱤᱱ ᱜᱮᱥᱴ ᱞᱮᱠᱟᱛᱮ ᱠᱚ ᱦᱚᱦᱚ ᱟᱠᱟᱫ ᱵᱤᱱᱟ ᱪᱮ ᱢᱟᱲᱟᱝ ᱛᱮᱦᱚᱸ ᱱᱚᱝᱠᱟ ᱟᱹᱵᱤᱱᱟᱜ ᱱᱮᱣᱛᱟ? ᱮᱠᱪᱩᱭᱮᱞᱤ ᱫᱚ ᱟᱹᱞᱤᱧ ᱫᱚ ᱱᱟᱦᱟᱜ ᱯᱨᱚᱛᱷᱚᱢ ᱱᱚᱰᱮ ᱫᱚᱞᱤᱧ ᱥᱮᱴᱮᱨ ᱟᱠᱟᱱᱟ, ᱟᱨ ᱱᱤᱭᱟᱹ ᱫᱷᱟᱣ ᱩᱛᱟᱹᱨ᱾ ᱟᱨ ᱢᱟᱲᱟᱝ ᱦᱩᱭᱩᱜ ᱠᱟᱱ ᱛᱟᱦᱮᱸᱫ ᱪᱮ ᱵᱟᱝᱟ, ᱚᱱᱟ ᱫᱚ ᱵᱟᱹᱞᱤᱧ ᱵᱟᱲᱟᱭᱟ᱾ ᱛᱚ ᱛᱮᱦᱮᱧ ᱟᱹᱞᱤᱧᱟᱜ ᱞᱮᱠᱪᱟᱨ ᱨᱮ ᱱᱩᱠᱩ ᱠᱚᱲᱟ ᱠᱚᱞᱤᱧ ᱟᱰᱵᱷᱟᱭᱤᱡᱽ ᱮᱫ ᱠᱚᱣᱟ ᱡᱮ ᱱᱚᱝᱠᱟ ᱢᱳᱴᱤᱵᱷᱮᱴ ᱞᱟᱹᱜᱤᱫ ᱛᱮ ᱟᱵᱚᱨᱮᱱ ᱱᱟᱣᱟ ᱠᱚᱞᱮᱡᱽ ᱜᱤᱫᱽᱨᱟᱹ ᱠᱚ ᱡᱮᱢᱚᱱ ᱵᱷᱚᱵᱤᱥᱥᱚᱛ ᱨᱮ ᱱᱚᱣᱟ ᱯᱨᱳᱜᱨᱟᱢ ᱫᱚ ᱠᱚᱱᱴᱤᱱᱤᱭᱩ ᱪᱟᱹᱞᱩᱜ ᱢᱟ᱾ ᱛᱮᱦᱮᱧ ᱱᱚᱣᱟ ᱯᱨᱳᱜᱨᱟᱢ ᱚᱠᱟ ᱞᱮᱠᱟᱱ ᱥᱟᱨᱦᱟᱣᱱᱟ ᱦᱩᱭᱱᱟ, ᱱᱚᱣᱟ ᱠᱚ ᱤᱫᱤ ᱠᱟᱛᱮ ᱛᱮ ᱢᱤᱫ ᱵᱟᱨ ᱫᱟᱹᱲ ᱟᱨᱟᱢ ᱪᱚᱨᱚᱠ ᱥᱟᱺᱦᱤᱡ ᱛᱮ ᱫᱤᱥᱚᱢ ᱦᱚᱲ ᱠᱚᱵᱤᱱ ᱵᱟᱲᱟᱭ ᱦᱚᱪᱚ ᱠᱚᱣᱟ, ᱪᱮᱫ ᱪᱮᱫ ᱮᱰᱵᱷᱟᱭᱤᱥ ᱟᱨ ᱪᱮᱫ ᱞᱮᱠᱟᱱᱟᱜ ᱫᱤᱥ ᱦᱩᱫᱤᱥ ᱟᱵᱚᱨᱮᱱ ᱯᱟᱹᱴᱷᱩᱣᱟᱹ ᱠᱚ ᱟᱨ ᱟᱪᱮᱫ ᱠᱚ ᱡᱟᱦᱟᱸ ᱛᱤᱱᱟᱹᱜ ᱜᱮᱠᱚ ᱥᱮᱴᱮᱨ ᱞᱮᱱᱟ, ᱱᱩᱠᱩ ᱠᱚ ᱚᱠᱟ ᱞᱮᱠᱟᱱ ᱮᱰᱵᱷᱟᱭᱤᱥ ᱛᱟᱞᱟᱛᱮ ᱥᱟᱱᱟᱢ ᱢᱟᱲᱟᱝ ᱥᱮᱱ ᱞᱟᱦᱟ ᱨᱮᱱᱟᱜ ᱚᱱᱠᱟ ᱞᱮᱠᱟᱱ? ᱟᱹᱞᱤᱧ ᱯᱟᱥᱴᱟ ᱠᱷᱚᱱ ᱡᱟᱦᱟᱸ ᱟᱰᱵᱷᱟᱭᱤᱥ ᱞᱤᱧ ᱮᱢᱟᱫ ᱠᱚᱣᱟ ᱡᱮ ᱟᱵᱚ ᱢᱮᱠᱥᱤᱢᱟᱢ ᱪᱟᱹᱥᱤ ᱚᱲᱟᱜ ᱨᱮᱱ ᱠᱟᱱᱟ ᱵᱚ, ᱨᱮᱸᱜᱮᱡ ᱚᱲᱟᱜ ᱠᱷᱚᱱ ᱵᱚ ᱦᱮᱡ ᱟᱠᱟᱱᱟ, ᱟᱭᱳᱼᱵᱟᱵᱟ ᱠᱚᱥᱴᱚ ᱠᱟᱛᱮ ᱠᱚᱞᱮᱡᱽ ᱠᱚ ᱵᱷᱮᱡᱟᱭᱮᱫ ᱵᱚᱱᱟ᱾ ᱛᱚ ᱠᱚᱞᱮᱡᱽ ᱨᱮ ᱟᱵᱚ ᱯᱷᱮᱥᱚᱱ ᱫᱚ ᱱᱚᱣᱟ ᱵᱟᱝ ᱠᱟᱱᱟ ᱢᱮᱱᱛᱮ ᱟᱞᱚ ᱵᱚ ᱵᱷᱟᱹᱵᱤ ᱢᱟ, ᱡᱮ ᱯᱷᱮᱥᱚᱱ ᱠᱟᱱᱟ ᱢᱮᱱᱛᱮ ᱟᱞᱚ ᱵᱚ ᱵᱷᱟᱹᱵᱤ ᱢᱟ᱾ ᱟᱵᱚᱣᱟᱜ ᱯᱨᱚᱯᱷᱮᱥᱚᱱ ᱞᱟᱹᱜᱤᱫ ᱟᱵᱚ ᱥᱤᱨᱤᱭᱟᱥᱚᱜ ᱢᱟᱵᱚ᱾ ᱟᱭᱳᱼᱵᱟᱵᱟ ᱡᱟᱦᱟᱸ ᱠᱚ ᱠᱚᱥᱴᱚᱭᱮᱫᱼᱟ, ᱚᱱᱟ ᱨᱮᱭᱟᱜ ᱨᱤᱡᱟᱞᱴ ᱡᱮᱢᱚᱱ ᱟᱭᱳᱼᱵᱟᱵᱟ ᱠᱚ ᱧᱟᱢ ᱢᱟ, ᱚᱱᱟ ᱞᱟᱹᱜᱤᱫ ᱛᱮ ᱠᱚᱞᱮᱡᱽ ᱨᱮ ᱚᱞ ᱯᱟᱲᱦᱟᱣ ᱠᱩᱨᱩᱢᱩᱴᱩ ᱠᱟᱛᱮ ᱡᱮᱢᱚᱱ ᱟᱵᱚ ᱱᱤᱡᱮᱨᱟᱜ ᱵᱷᱚᱵᱤᱥᱥᱚᱛ ᱵᱚ ᱵᱮᱱᱟᱣ ᱢᱟ, ᱚᱱᱟ ᱥᱟᱶᱛᱮ ᱥᱟᱶᱛᱟ ᱦᱚᱸ ᱢᱟᱲᱟᱝ ᱥᱮᱫ ᱵᱚ ᱟᱹᱭᱩᱨ ᱤᱫᱤᱭᱮ ᱢᱟ, ᱚᱱᱟᱜᱮ ᱟᱹᱞᱤᱧ ᱯᱟᱥᱴᱟ ᱠᱷᱚᱱ ᱟᱰᱵᱷᱟᱭᱤᱥ ᱛᱟᱦᱮᱸ ᱞᱮᱱᱟ ᱱᱟᱣᱟ ᱠᱚᱲᱟ ᱠᱩᱲᱤ ᱠᱚ ᱵᱟᱠᱷᱨᱟ᱾ ᱠᱷᱟᱴᱚ ᱟᱨ ᱢᱤᱫᱴᱟᱝ ᱜᱟᱞᱚᱪ ᱟᱹᱵᱤᱱ ᱛᱟᱞᱟᱛᱮ ᱱᱟᱥᱮᱱᱟᱜ ᱠᱟᱛᱷᱟ ᱞᱤᱧ ᱞᱟᱹᱭᱟ᱾ ᱛᱮᱦᱮᱧ ᱳᱰᱤᱥᱟ ᱯᱚᱱᱚᱛ ᱨᱮ ᱥᱟᱱᱛᱟᱲᱤ ᱮᱡᱩᱠᱮᱥᱚᱱ ᱪᱮᱛᱟᱱ ᱛᱮ ᱠᱷᱟᱴᱚ ᱫᱷᱟᱨᱟ ᱠᱟᱛᱷᱟ ᱵᱟᱲᱟᱭ ᱥᱟᱱᱟ ᱞᱤᱧᱟ᱾ ᱛᱮᱦᱮᱧ ᱥᱟᱱᱛᱟᱲᱤ ᱵᱷᱟᱥᱟ 8 ᱥᱤᱰᱩᱞ ᱨᱮ ᱟᱸᱜᱚᱪ ᱛᱟᱭᱚᱢ ᱦᱚᱸ ᱱᱤᱛ ᱫᱷᱟᱹᱨᱤᱡ ᱦᱚᱸ ᱳᱰᱤᱥᱟ ᱥᱚᱨᱠᱟᱨ ᱵᱟᱭ ᱢᱟᱱᱚᱛᱮᱜᱼᱟ, ᱱᱚᱣᱟ ᱨᱮᱱᱟᱝ ᱠᱤᱪᱷᱩ ᱫᱤᱥ ᱦᱩᱫᱤᱥ ᱡᱩᱫᱤ ᱟᱵᱤᱱ ᱴᱷᱮᱱ ᱢᱮᱱᱟᱜᱼᱟ᱾ ᱧᱮᱞ ᱵᱤᱱ, ᱱᱚᱣᱟ ᱫᱚ ᱥᱚᱨᱠᱟᱨ ᱠᱟᱛᱷᱟ ᱠᱟᱱᱟ᱾ ᱟᱵᱚ ᱫᱚ ᱥᱟᱶᱛᱟ ᱨᱩᱥᱤᱠᱟ ᱠᱟᱱᱟ ᱵᱚ᱾ ᱥᱚᱨᱠᱟᱨ ᱱᱤᱦᱟᱹᱛᱤ ᱠᱤᱪᱷᱩ ᱥᱴᱮᱯ ᱮ ᱤᱫᱤ ᱟᱠᱟᱫ ᱜᱮᱭᱟ᱾ ᱛᱮᱦᱮᱧ ᱟᱵᱚ ᱟᱥᱮᱠᱟ ᱵᱮ ᱧᱮᱞᱮᱜᱼᱟ, ᱟᱥᱮᱠᱟ ᱯᱟᱥᱴᱟ ᱠᱷᱚᱱ ᱦᱚᱸ ᱟᱹᱰᱤ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱟᱨ ᱟᱵᱚ ᱟᱹᱫᱤᱵᱟᱹᱥᱤ ᱞᱟᱹᱜᱤᱫ ᱛᱮ ᱥᱚᱨᱠᱟᱨ ᱦᱚᱸ ᱟᱹᱰᱤᱜᱟᱱ ᱥᱴᱮᱯ ᱜᱮ ᱤᱫᱤᱭᱮᱫᱼᱟ ᱟᱨ ᱧᱮᱞᱮᱫ ᱜᱮᱭᱟ ᱵᱚ᱾ ᱡᱮᱦᱮᱛᱩ ᱟᱹᱞᱤᱧ ᱱᱟᱦᱟᱜ ᱚᱱᱟ ᱵᱤᱥᱚᱭ ᱨᱮ ᱰᱷᱮᱨ ᱵᱟᱹᱞᱤᱧ ᱢᱮᱱ ᱫᱟᱲᱮᱭᱟᱜᱼᱟ, ᱵᱟᱹᱞᱤᱧ ᱵᱚᱞᱚ ᱟᱠᱟᱱᱟ᱾ ᱛᱚ ᱚᱱᱟᱛᱮ ᱚᱱᱟ ᱫᱚ ᱡᱟᱦᱟᱸ ᱳᱰᱤᱥᱟ ᱨᱮ ᱥᱚᱨᱠᱟᱨ ᱯᱟᱥᱴᱟ ᱠᱷᱚᱱ ᱟᱹᱰᱤ ᱱᱟᱯᱟᱭ ᱱᱟᱯᱟᱭ ᱥᱴᱮᱯᱥ ᱜᱮ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱞᱟᱹᱜᱤᱫ ᱦᱩᱭᱩᱜ ᱠᱟᱱᱟ᱾ ᱟᱨ ᱟᱵᱚ ᱥᱟᱱᱛᱟᱲ ᱚᱞ ᱵᱟᱠᱷᱨᱟ ᱦᱚᱸ ᱟᱥᱮᱠᱟ ᱯᱟᱥᱴᱟ ᱠᱷᱚᱱ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱ ᱜᱮᱭᱟ᱾ ᱟᱫᱚ ᱜᱚᱢᱠᱮ, ᱛᱮᱦᱮᱧ ᱱᱚᱣᱟ ᱯᱨᱳᱜᱨᱟᱢ ᱨᱮ ᱟᱨ ᱵᱟᱝ ᱛᱮᱦᱮᱧ ᱢᱟᱨᱤᱥᱟᱦᱟᱜ ᱯᱨᱳᱜᱨᱟᱢ ᱨᱮ ᱛᱮᱦᱮᱧ ᱥᱟᱱᱟᱢ ᱫᱤᱥᱚᱢ ᱦᱚᱲ ᱠᱚ ᱵᱟᱝ ᱟᱵᱚᱨᱮᱱ ᱦᱤᱡᱩᱜ ᱠᱟᱱ ᱡᱮᱱᱟᱨᱮᱥᱚᱱ, ᱚᱞᱚᱜ ᱠᱚᱲᱟ, ᱚᱞᱚᱜ ᱠᱩᱲᱤ ᱟᱨ ᱵᱟᱝ ᱛᱮᱦᱮᱧ ᱡᱩᱣᱟᱹᱱ ᱠᱚ ᱡᱟᱦᱟᱸ ᱚᱞᱚᱜ ᱯᱟᱲᱦᱟᱣ ᱰᱟᱦᱟᱨ ᱠᱚ ᱢᱚᱦᱰᱟ ᱟᱠᱟᱱᱟ, ᱱᱩᱠᱩ ᱠᱚ ᱚᱠᱟ ᱞᱮᱠᱟᱱ ᱫᱤᱥ ᱦᱩᱫᱤᱥ ᱥᱟᱱᱟᱢ ᱫᱤᱥᱚᱢ ᱦᱚᱲ ᱠᱚ ᱛᱟᱞᱟ ᱨᱮᱵᱤᱱ ᱞᱟᱹᱭ ᱥᱚᱫᱚᱨᱟ ᱡᱮ ᱫᱤᱥᱚᱢ ᱚᱠᱟ ᱞᱮᱠᱟᱱ ᱰᱟᱦᱟᱨ ᱛᱮᱵᱚᱱ ᱞᱟᱦᱟ ᱞᱮᱱᱠᱷᱟᱱ ᱮᱴᱟᱜ ᱡᱟᱹᱛᱤ ᱠᱚ ᱞᱮᱠᱟ, ᱩᱲᱤᱭᱟᱹ ᱵᱟᱝᱜᱟᱞᱤ ᱠᱚ ᱞᱮᱠᱟ ᱟᱵᱚ ᱦᱚᱸ ᱟᱵᱚᱣᱟᱜ ᱛᱮᱵᱚᱱ ᱥᱮᱪᱮᱫ ᱫᱟᱲᱮᱭᱟᱜᱼᱟ, ᱟᱵᱚᱣᱟᱜ ᱛᱮᱵᱚᱱ ᱞᱟᱦᱟ ᱫᱟᱲᱮᱭᱟᱜᱼᱟ, ᱱᱚᱣᱟ ᱠᱚ ᱤᱫᱤ ᱠᱟᱛᱮ ᱫᱤᱥ ᱦᱩᱫᱤᱥ ᱵᱤᱱ᱾ ᱵᱤᱞᱠᱩᱞ, ᱟᱵᱚ ᱩᱲᱤᱭᱟᱹ ᱠᱚ ᱪᱮ ᱮᱴᱟᱜ ᱡᱟᱹᱛᱤ ᱠᱚ ᱞᱮᱠᱟ ᱫᱤᱥᱚᱢ ᱛᱟᱞᱟᱨᱮ ᱟᱵᱚᱣᱟᱜ ᱢᱟᱱᱮ ᱢᱟᱹᱱ ᱥᱚᱢᱢᱟᱱ, ᱟᱵᱚᱣᱟᱜ ᱯᱚᱡᱤᱥᱚᱱ, ᱯᱳᱥᱴ, ᱱᱚᱣᱟ ᱫᱮᱠᱷᱟᱣ ᱞᱟᱹᱜᱤᱫ ᱛᱮᱫᱚ ᱟᱵᱚ ᱫᱚ ᱯᱨᱚᱛᱷᱚᱢ ᱮᱡᱩᱠᱮᱥᱚᱱ ᱞᱟᱭᱤᱱ ᱨᱮ ᱟᱹᱰᱤ ᱥᱴᱨᱚᱝ ᱛᱮ ᱦᱩᱭ ᱟᱵᱚᱱᱟ᱾ ᱮᱡᱩᱠᱮᱥᱚᱱ ᱞᱟᱭᱤᱱ ᱨᱮᱵᱚ ᱥᱴᱨᱚᱝ ᱞᱮ ᱮᱱᱟᱝ ᱟᱵᱚ ᱥᱳᱥᱟᱞᱤ ᱟᱵᱚ ᱟᱭᱰᱮᱱᱴᱤᱴᱤ ᱵᱚ ᱫᱮᱠᱷᱟᱣ ᱫᱟᱲᱮᱭᱟᱜᱼᱟ, ᱟᱵᱚ ᱯᱷᱟᱭᱱᱮᱱᱥᱤᱭᱟᱞᱤ ᱵᱚ ᱥᱴᱨᱚᱝ ᱫᱟᱲᱮᱭᱟᱜᱼᱟ, ᱪᱮ ᱯᱚᱞᱤᱴᱤᱠᱟᱞᱤ ᱦᱚᱸ ᱟᱵᱚ ᱥᱴᱨᱚᱝ ᱠᱟᱛᱮ ᱟᱵᱚ ᱥᱟᱶᱛᱟ ᱢᱟᱲᱟᱝ ᱥᱮᱫ ᱤᱫᱤ ᱞᱟᱹᱜᱤᱫ ᱛᱮ ᱫᱟᱲᱮ ᱵᱚ ᱧᱟᱢ ᱫᱟᱲᱮᱭᱟᱜᱼᱟ᱾ ᱟᱭᱢᱟ ᱥᱟᱨᱦᱟᱣ ᱜᱚᱢᱠᱮ᱾ ᱡᱚᱦᱟᱨ, ᱟᱹᱞᱤᱧ ᱫᱚ ᱨᱟᱡᱮᱥ ᱦᱮᱢᱵᱨᱚᱢ᱾ ᱟᱹᱞᱤᱧ ᱫᱚ ᱮᱠᱴᱚᱨ, ᱥᱟᱶᱛᱮ ᱟᱹᱞᱤᱧ ᱠᱳᱨᱤᱭᱳᱜᱨᱟᱯᱷᱟᱨ᱾ ᱟᱫᱚ ᱜᱚᱢᱠᱮ, ᱛᱮᱦᱮᱧ ᱪᱮᱫ ᱱᱟᱯᱮ ᱱᱚᱰᱮ ᱥᱟᱯᱲᱟᱣ ᱞᱮᱱᱟ, ᱱᱚᱣᱟ ᱠᱚ ᱤᱫᱤ ᱛᱮ ᱠᱷᱟᱴᱚ ᱫᱷᱟᱨᱟ ᱵᱤᱱ ᱞᱟᱹᱭ ᱥᱚᱫᱚᱨ? ᱥᱟᱯᱲᱟᱣ ᱫᱚ ᱪᱮᱫ ᱦᱚᱸ ᱵᱟᱝ, ᱱᱚᱰᱮ ᱮᱡ ᱮᱱ ᱜᱮᱥᱴ ᱦᱤᱥᱟᱹᱵ ᱛᱮᱠᱚ ᱦᱚᱦᱚᱣᱟᱫ ᱞᱤᱧ ᱛᱟᱦᱮᱸᱜᱼᱟ᱾ ᱛᱚ ᱠᱤᱪᱷᱩ ᱜᱟᱱ ᱢᱟᱹᱱ ᱠᱚ ᱮᱢᱟᱫ ᱞᱤᱧᱟ ᱢᱟᱨᱤᱥᱟ ᱛᱚᱨᱚᱯ ᱠᱷᱚᱱ᱾ ᱟᱹᱰᱤ ᱟᱹᱰᱤ ᱥᱟᱨᱦᱟᱣ ᱯᱨᱮᱥᱤᱰᱮᱱᱴ ᱜᱚᱢᱠᱮ ᱚᱨᱡᱩᱱ ᱵᱟᱹᱵᱩ ᱛᱟᱹᱠᱤᱱ, ᱟᱨ ᱥᱟᱶᱛᱮ ᱡᱟᱦᱟᱸ ᱛᱤᱱᱟᱹᱜ ᱜᱮ ᱠᱚ ᱦᱮᱡ ᱞᱮᱱ ᱟᱵᱚᱨᱮᱱ ᱜᱚᱢᱠᱮ ᱠᱚ, ᱢᱟᱹᱱᱩᱪᱤ ᱜᱚᱢᱠᱮ ᱚᱠᱚᱭ ᱠᱚ ᱦᱮᱡᱼᱟ, ᱩᱱᱠᱩ ᱟᱹᱰᱤ ᱟᱹᱰᱤ ᱥᱟᱨᱦᱟᱣ ᱡᱮ ᱟᱹᱞᱤᱧ ᱥᱚᱢᱟᱡᱽ ᱠᱚ ᱮᱢ ᱠᱟᱫ ᱞᱤᱧᱟ, ᱚᱱᱟ ᱵᱟᱠᱷᱨᱟ ᱛᱮ ᱟᱹᱰᱤ ᱟᱹᱰᱤ ᱥᱟᱨᱦᱟᱣ᱾ ᱟᱫᱚ ᱛᱮᱦᱮᱧ ᱱᱚᱣᱟ ᱢᱟᱨᱤᱥᱟ ᱡᱟᱦᱟᱸ welcome programme ᱥᱟᱯᱲᱟᱣ ᱞᱮᱫᱼᱟ, ᱦᱤᱡᱩᱜ ᱠᱟᱱ ᱡᱟᱦᱟᱸ ᱟᱵᱚᱨᱮᱱ ᱥᱮᱪᱮᱫᱟᱱ ᱵᱟᱝ ᱟᱪᱮᱛᱤᱭᱟᱹ ᱠᱚ ᱛᱩᱞᱩᱡ ᱡᱟᱦᱟᱸ ᱣᱮᱞᱠᱟᱢ ᱟᱨ ᱵᱟᱝ ᱛᱮᱦᱮᱧ ᱥᱟᱹᱜᱩᱱ ᱢᱟᱦᱟ ᱡᱟᱦᱟᱸᱭ ᱥᱟᱯᱲᱟᱣ ᱟᱠᱟᱫᱼᱟ, ᱟᱫᱚ ᱛᱮᱦᱮᱧ ᱱᱚᱣᱟ ᱛᱟᱞᱟᱛᱮ ᱛᱮᱦᱮᱧ ᱡᱟᱦᱟᱸ ᱥᱟᱯᱲᱟᱣ ᱞᱮᱫᱼᱟ ᱢᱟᱨᱤᱥᱟ, ᱟᱫᱚ ᱛᱮᱦᱮᱧ ᱚᱠᱟ ᱞᱮᱠᱟᱱᱟᱜ ᱫᱤᱥᱟᱹ ᱠᱚ ᱟᱨ ᱚᱠᱟ ᱞᱮᱠᱟᱱᱟᱜ ᱫᱤᱥ ᱦᱩᱫᱤᱥ ᱠᱚ ᱟᱵᱚᱨᱮᱱ ᱯᱤᱲᱦᱤ ᱵᱟᱝ ᱦᱤᱡᱩᱜ ᱠᱟᱱ ᱟᱪᱮᱛᱤᱭᱟᱹ ᱠᱚ ᱚᱠᱟ ᱞᱮᱠᱟᱱᱟᱜ ᱰᱟᱦᱟᱨ ᱵᱤᱱ ᱞᱟᱹᱭ ᱥᱟᱰᱮᱭᱟᱫ ᱠᱚᱣᱟ, ᱱᱚᱣᱟ ᱠᱚ ᱤᱫᱤ ᱠᱟᱛᱮ? ᱦᱳᱭ, ᱥᱟᱱᱟᱢ ᱠᱚᱜᱮ ᱟᱹᱞᱤᱧ ᱫᱚᱞᱤᱧ ᱢᱮᱱᱟ, ᱡᱟᱦᱟᱸ ᱛᱤᱱᱟᱹᱜ ᱟᱪᱮᱛᱤᱭᱟᱹ ᱠᱚᱵᱚᱱ ᱦᱤᱡᱩᱜ ᱠᱟᱱᱟ, ᱡᱮ ᱱᱟᱯᱟᱭ ᱛᱮ ᱚᱞ ᱯᱟᱲᱦᱟᱜ ᱛᱟᱵᱚᱱ ᱯᱮ᱾ ᱪᱮᱫᱟᱜ ᱢᱟᱥᱮ ᱟᱹᱵᱤᱱ ᱡᱟᱦᱟᱱᱟᱜ ᱠᱷᱮᱛᱨᱚ ᱨᱮᱜᱮ ᱟᱹᱵᱤᱱ ᱥᱮᱪᱮᱫ ᱫᱚ ᱱᱤᱦᱟᱹᱛᱤ ᱡᱚᱨᱩᱨᱤ ᱠᱟᱱᱟ ᱡᱚᱛᱚ ᱦᱚᱲ ᱵᱟᱠᱷᱨᱟ ᱜᱮ᱾ ᱵᱤᱱ ᱥᱮᱪᱮᱫ ᱛᱮᱫᱚ ᱟᱹᱵᱤᱱ ᱫᱚ ᱞᱟᱦᱟ ᱥᱮᱫ ᱫᱚ ᱵᱟᱹᱵᱤᱱ ᱞᱟᱦᱟ ᱫᱟᱲᱮᱭᱟᱜᱼᱟ᱾ ᱟᱨ ᱚᱱᱟ ᱥᱟᱶᱛᱮ ᱟᱹᱞᱤᱧ ᱡᱟᱦᱟᱸ ᱛᱤᱱᱟᱹᱜ ᱜᱮᱠᱚ ᱦᱤᱡᱩᱜ ᱠᱟᱱ ᱱᱤᱛᱚᱜ, ᱥᱮᱪᱮᱫᱚᱜ ᱛᱟᱵᱚᱱ ᱯᱮ, ᱵᱮᱥᱴᱷᱤᱠ ᱚᱞ ᱯᱟᱲᱦᱟᱜ ᱯᱮ ᱟᱨ ᱟᱯᱮᱭᱟᱜ ᱯᱷᱤᱭᱩᱪᱟᱨ ᱟᱹᱰᱤ ᱱᱟᱭ ᱱᱟᱯᱟᱭ ᱜᱮ ᱛᱟᱦᱮᱱ ᱢᱟ᱾ ᱟᱯᱮᱭᱟᱜ ᱛᱟᱲᱟᱢ ᱰᱟᱦᱟᱨ ᱪᱚᱴ ᱪᱟᱸᱫᱚ ᱴᱷᱮᱱ ᱱᱤᱱᱟᱹᱜ ᱟᱥᱤᱥ ᱟᱥᱤᱨᱵᱟᱫᱽ ᱛᱟᱦᱮᱱ ᱢᱟ ᱡᱮ ᱟᱯᱮ ᱞᱟᱦᱟ ᱤᱫᱤᱜ ᱛᱟᱵᱚᱱ ᱯᱮ ᱟᱨ ᱱᱚᱝᱠᱟ ᱜᱮ ᱢᱟᱲᱟᱝ ᱥᱮᱫ ᱡᱟᱦᱟᱸ ᱜᱮ ᱟᱯᱮ ᱠᱮᱨᱤᱭᱟᱨ ᱯᱮ ᱵᱮᱱᱟᱣᱟ, ᱚᱱᱟ ᱵᱟᱠᱷᱨᱟ ᱟᱹᱞᱤᱧ ᱫᱚ ᱵᱮᱥᱴ ᱣᱤᱥᱮᱥ ᱜᱮᱞᱤᱧ ᱢᱮᱛᱟ ᱠᱚᱣᱟ᱾ ᱟᱫᱚ ᱜᱚᱢᱠᱮ, ᱛᱮᱦᱮᱧ ᱟᱹᱵᱤᱱ ᱫᱚ ᱟᱹᱰᱤ ᱢᱟᱨᱮ ᱟᱨ ᱚᱠᱚᱭ ᱞᱟᱹᱭ ᱠᱮᱫ ᱞᱮᱠᱟ ᱱᱚᱣᱟ ᱯᱷᱤᱞᱢ ᱡᱚᱜᱚᱛ ᱨᱮ ᱟᱹᱵᱤᱱ ᱢᱮᱛᱟ ᱠᱚᱣᱟ, ᱡᱩᱫᱤ ᱛᱮᱦᱮᱧ ᱦᱤᱡᱩᱜ ᱥᱟᱱᱟ ᱠᱚᱣᱟ ᱱᱟᱣᱟ ᱡᱮᱱᱟᱨᱮᱥᱚᱱ ᱠᱚ ᱯᱷᱤᱞᱢ ᱛᱟᱞᱟᱛᱮ, ᱛᱚ ᱯᱷᱤᱞᱢ ᱨᱮᱱᱟᱝ ᱟᱨ ᱵᱟᱝ ᱛᱮᱦᱮᱧ ᱟᱞᱵᱟᱢ ᱡᱚᱜᱚᱛ ᱨᱮᱱᱟᱝ, ᱢᱤᱣᱡᱤᱠ ᱡᱚᱜᱚᱛ ᱨᱮᱱᱟᱝ ᱪᱮᱫ ᱞᱮᱠᱟᱱ ᱩᱛᱱᱟᱹᱣ ᱟᱨ ᱪᱮᱫ ᱞᱮᱠᱟᱱᱟᱜ ᱨᱮ ᱱᱚᱣᱟ ᱯᱞᱟᱴᱯᱷᱚᱨᱢ ᱛᱤᱱᱟᱹᱜ ᱵᱷᱟᱹᱜᱤᱭᱟ ᱟᱵᱚ ᱠᱚ ᱞᱟᱹᱜᱤᱫ ᱛᱮ, ᱱᱚᱣᱟ ᱠᱚ ᱤᱫᱤ ᱠᱟᱛᱮ ᱠᱷᱟᱴᱚ ᱫᱷᱟᱨᱟ ᱛᱮ? ᱦᱮᱸ, ᱵᱷᱟᱹᱜᱤᱭᱟ, ᱱᱚᱣᱟ ᱫᱚ ᱵᱷᱟᱹᱜᱤᱭᱟ᱾ ᱚᱱᱮ ᱢᱟᱲᱟᱝ ᱨᱮᱞᱤᱧ ᱞᱟᱹᱭ ᱠᱮᱫ, ᱱᱚᱣᱟ ᱞᱟᱭᱤᱱ ᱨᱮ ᱦᱤᱡᱩᱜ ᱢᱟᱲᱟᱝ ᱨᱮ ᱟᱹᱵᱤᱱ ᱵᱤᱱ ᱢᱮᱱᱮᱫᱼᱟ ᱢᱤᱫᱴᱤᱡ ᱢᱟᱨᱮ, ᱩᱱᱟᱹᱜ ᱫᱚ ᱵᱟᱹᱞᱤᱧ ᱢᱟᱨᱮᱭᱟ᱾ ᱡᱚᱛᱚ ᱟᱹᱞᱤᱧ ᱮᱠᱪᱩᱭᱮᱞᱤ ᱟᱹᱰᱤ ᱭᱚᱝ ᱠᱷᱚᱱᱞᱤᱧ ᱮᱦᱚᱵ ᱞᱮᱫᱼᱟ, ᱟᱹᱰᱤ ᱠᱚᱢ ᱵᱚᱭᱚᱥ ᱠᱷᱚᱱ, ᱡᱮᱦᱮᱛᱩ ᱱᱚᱣᱟ ᱨᱮ ᱤᱪᱪᱷᱟ ᱛᱟᱦᱮᱸ ᱞᱮᱱ ᱛᱟᱹᱞᱤᱧᱟ, ᱱᱚᱣᱟ ᱨᱮ ᱟᱜᱽᱨᱚᱦᱚ ᱛᱟᱦᱮᱸ ᱞᱮᱱᱟ, ᱚᱱᱟ ᱠᱷᱟᱹᱛᱤᱨ ᱟᱹᱞᱤᱧ ᱱᱚᱣᱟ ᱞᱟᱭᱤᱱ ᱜᱮᱞᱤᱧ ᱪᱩᱡᱽ ᱠᱮᱜᱼᱟ᱾ ᱛᱚ ᱚᱱᱟ ᱢᱮᱱᱛᱮ ᱡᱟᱦᱟᱸᱭ ᱜᱮᱯᱮ ᱦᱤᱡᱩᱜ ᱠᱟᱱᱟ ᱱᱚᱣᱟ ᱞᱟᱭᱤᱱ ᱤᱱᱰᱟᱥᱴᱨᱤ ᱛᱮ ᱦᱤᱡᱩᱜ ᱯᱮ᱾ ᱥᱮᱪᱮᱫ ᱢᱟᱲᱟᱝ ᱚᱱᱮ ᱞᱤᱧ ᱞᱟᱹᱭ ᱠᱮᱫ, ᱥᱮᱪᱮᱫ ᱱᱤᱦᱟᱹᱛᱤ ᱟᱹᱞᱤᱧ ᱦᱚᱸᱞᱤᱧ ᱚᱞ ᱯᱟᱲᱦᱟᱣ ᱠᱟᱱᱟ, ᱚᱱᱟ ᱨᱮ ᱯᱷᱤᱞᱢ ᱮᱱᱰ ᱴᱮᱞᱤᱵᱷᱤᱥᱚᱱ ᱞᱤᱧ ᱯᱟᱲᱦᱟᱣ, ᱚᱱᱟ ᱥᱟᱶᱛᱮ ᱟᱹᱞᱤᱧ ᱵᱟᱦᱨᱮ ᱵᱟᱦᱨᱮ ᱳᱣᱟᱨᱠᱥᱚᱯ ᱠᱚ ᱦᱩᱭᱩᱜᱼᱟ, ᱮᱠᱴᱤᱝ ᱦᱩᱭᱮᱱ ᱠᱤ ᱰᱟᱱᱥ ᱳᱣᱟᱨᱠᱥᱚᱯ, ᱟᱹᱞᱤᱧ ᱜᱚᱴᱟ ᱞᱤᱧ ᱡᱚᱭᱮᱱ ᱟᱠᱟᱫᱼᱟ, ᱟᱹᱞᱤᱧ ᱞᱤᱧ ᱪᱮᱫ ᱟᱠᱟᱱᱟ, ᱟᱹᱞᱤᱧ ᱞᱤᱧ ᱮᱠᱥᱯᱤᱨᱤᱭᱮᱱᱥ ᱟᱠᱟᱱᱟ᱾ ᱦᱳᱭᱛᱳ ᱱᱚᱜᱼᱚ ᱮᱠᱥᱯᱤᱨᱤᱭᱮᱱᱥ ᱜᱮ ᱠᱟᱹᱢᱤ ᱟᱠᱟᱫ ᱛᱮ ᱟᱹᱞᱤᱧ ᱱᱚᱣᱟ ᱟᱹᱞᱤᱧᱟᱜ ᱛᱟᱲᱟᱢ ᱰᱟᱦᱟᱨ, ᱟᱹᱞᱤᱧᱟᱜ ᱦᱚᱨ, ᱫᱤᱥ ᱦᱩᱫᱤᱥ ᱢᱟᱱᱮ ᱟᱹᱞᱤᱧ ᱧᱟᱢ ᱠᱮᱜᱼᱟ᱾ ᱟᱫᱚ ᱚᱠᱟ ᱯᱷᱤᱭᱩᱪᱟᱨ ᱟᱯᱮ ᱠᱮᱨᱤᱭᱟᱨ ᱚᱠᱟ ᱦᱚᱸ ᱵᱟᱝ ᱠᱷᱟᱨᱟᱯᱟ, ᱱᱚᱣᱟ ᱦᱚᱸ ᱱᱟᱯᱟᱭ ᱜᱮᱭᱟ᱾ ᱡᱟᱦᱟᱱᱟᱜ ᱜᱮᱯᱮ ᱦᱤᱡᱩᱜᱼᱟ, ᱪᱮᱫ ᱟᱛᱮ ᱦᱤᱡᱩᱜ ᱯᱮ, ᱥᱮᱪᱮᱫ ᱟᱛᱮ ᱦᱤᱡᱩᱜ ᱯᱮ, ᱮᱰᱩᱠᱮᱴᱮᱰᱚᱜ ᱯᱮ ᱚᱱᱟ ᱞᱟᱭᱤᱱ ᱨᱮ᱾ ᱟᱨ ᱱᱟᱯᱟᱭ ᱱᱟᱯᱟᱭ ᱱᱟᱣᱟ ᱡᱤᱱᱤᱥ ᱯᱮ ᱪᱮᱫᱚᱜᱼᱟ, ᱟᱨ ᱥᱟᱶᱛᱮ ᱟᱵᱚ ᱵᱚᱱ ᱮᱱᱴᱟᱨᱴᱮᱱᱚᱜᱼᱟ᱾ ᱟᱨ ᱮᱱᱮᱡ ᱥᱮᱨᱮᱧ ᱦᱚᱸ ᱜᱚᱴᱟ ᱜᱮ ᱡᱚᱛᱚ ᱞᱮᱠᱟᱱᱟᱜ ᱮᱱᱮᱡ ᱥᱮᱨᱮᱧ ᱵᱟᱲᱟᱭ ᱫᱚᱨᱠᱟᱨ, ᱡᱮᱦᱮᱛᱩ ᱟᱵᱚ ᱥᱟᱱᱛᱟᱲ ᱨᱮᱱᱟᱜ ᱞᱟᱭᱼᱞᱟᱠᱪᱟᱨ ᱚᱱᱟ ᱦᱚᱸ ᱵᱟᱲᱟᱭ ᱫᱚᱨᱠᱟᱨ᱾ ᱟᱵᱚ ᱱᱤᱛᱚᱜ ᱧᱮᱞ ᱵᱤᱱ, ᱟᱹᱰᱤᱜᱟᱱ ᱮᱱᱮᱡ ᱥᱮᱨᱮᱧ ᱢᱮᱱᱟᱜ ᱜᱮᱛᱟᱵᱚᱱᱟ, ᱠᱤᱱᱛᱩ ᱟᱵᱚ ᱠᱷᱟᱹᱞᱤ ᱱᱚᱰᱮ ᱫᱚᱝ ᱞᱟᱜᱽᱲᱮ ᱠᱷᱟᱹᱞᱤ ᱵᱚᱱ ᱵᱟᱲᱟᱭᱟ, ᱚᱱᱟ ᱥᱟᱶᱛᱮ ᱫᱚᱝᱜᱮᱲ ᱮᱱᱮᱡ ᱢᱮᱱᱟᱜᱼᱟ, ᱰᱟᱱᱴᱟ ᱮᱱᱮᱡ ᱢᱮᱱᱟᱜᱼᱟ, ᱯᱟᱣᱨᱟ ᱮᱱᱮᱡ ᱢᱮᱱᱟᱜᱼᱟ, ᱚᱱᱟ ᱠᱟᱞᱪᱟᱨ ᱦᱚᱸ ᱟᱵᱚ ᱵᱚᱱ ᱪᱮᱫᱚᱜ ᱢᱟ᱾ ᱟᱨ ᱟᱥᱟᱭᱮᱫ ᱞᱤᱧ ᱟᱯᱮ ᱡᱚᱛᱚ ᱦᱚᱲ ᱡᱩᱫᱤ ᱱᱚᱣᱟ ᱠᱮᱨᱤᱭᱟᱨ ᱵᱮᱱᱟᱣ ᱥᱟᱱᱟ ᱯᱮ ᱠᱷᱟᱱ ᱫᱚ ᱪᱮᱫ ᱦᱚᱸ ᱵᱟᱝ, ᱫᱩ ᱫᱮᱞᱟ ᱡᱚᱛᱚ ᱦᱚᱲ ᱵᱟᱠᱷᱨᱟ, ᱟᱨ ᱡᱟᱦᱟᱱᱟᱜ ᱜᱮ ᱪᱮᱫ ᱟᱛᱮ ᱦᱤᱡᱩᱜ ᱛᱟᱵᱚᱱ ᱯᱮ᱾ ᱟᱫᱚ ᱜᱚᱢᱠᱮ, ᱛᱮᱦᱮᱧ ᱱᱚᱣᱟ ᱵᱟᱞᱮ ᱥᱟᱠᱟᱢ ᱱᱤᱭᱩᱡᱽ ᱨᱮ ᱥᱟᱱᱟᱢ ᱫᱤᱥᱚᱢ ᱦᱚᱲ ᱠᱚ ᱛᱟᱞᱟᱨᱮ ᱟᱹᱵᱤᱱᱟᱜ ᱠᱟᱛᱷᱟ ᱞᱟᱹᱜᱤᱫ ᱵᱤᱱ ᱥᱚᱫᱚᱨᱮᱫ ᱛᱟᱦᱮᱸᱫ᱾ ᱟᱫᱚ ᱫᱤᱥᱚᱢ ᱦᱚᱲ ᱠᱚ ᱪᱮᱫ ᱥᱟᱸᱫᱮᱥ ᱵᱤᱱ ᱮᱢᱟ ᱠᱚᱣᱟ? Last message. Last message ᱫᱚ ᱟᱹᱞᱤᱧ ᱤᱱᱟᱹ ᱜᱮᱞᱤᱧ ᱢᱮᱱᱟ, ᱮᱡᱩᱠᱮᱴ ᱟᱛᱮ ᱦᱤᱡᱩᱜ ᱯᱮ, ᱥᱮᱪᱮᱫ ᱟᱛᱮ ᱦᱤᱡᱩᱜ ᱯᱮ, ᱡᱚᱛᱚᱣᱟᱜ ᱢᱮᱱᱟᱜᱼᱟ, ᱡᱚᱛᱚ ᱱᱤᱛᱚᱜ ᱟᱵᱚᱨᱮᱱ ᱥᱟᱱᱛᱟᱲ ᱤᱱᱰᱟᱥᱴᱨᱤ ᱠᱤᱪᱷᱩ ᱠᱚᱢ ᱵᱟᱝ, ᱫᱷᱚᱨᱚ ᱟᱹᱞᱤᱧᱟᱜ ᱞᱟᱭᱤᱱ ᱜᱮᱞᱤᱧ ᱢᱮᱱᱟ, ᱟᱹᱞᱤᱧ ᱚᱱᱟ ᱯᱷᱤᱞᱰ ᱨᱮᱱ ᱠᱟᱱᱟᱞᱤᱧ᱾ ᱟᱵᱚ ᱥᱟᱱᱛᱟᱲ ᱤᱱᱰᱟᱥᱴᱨᱤ ᱠᱚᱢ ᱵᱟᱝ, ᱟᱵᱚᱨᱮᱱ ᱤᱱᱰᱟᱥᱴᱨᱤ ᱠᱚᱲᱟ FTI ᱠᱚᱨᱮ, ᱯᱩᱱᱮ FTI, SRFTI ᱠᱚᱨᱮ ᱢᱟᱨᱟᱝ ᱢᱟᱨᱟᱝ ᱤᱱᱥᱴᱤᱴᱤᱭᱩᱴ, ᱢᱟᱱᱮ ᱯᱷᱤᱞᱢ ᱤᱱᱥᱴᱤᱴᱤᱭᱩᱴ ᱨᱮᱠᱚ ᱚᱞ ᱯᱟᱲᱦᱟᱣ ᱟᱠᱟᱱ ᱛᱮ, ᱯᱟᱥ ᱟᱣᱩᱴ ᱟᱠᱟᱱ ᱛᱮ ᱱᱟᱯᱟᱭ ᱱᱟᱯᱟᱭ ᱢᱟᱱᱮ ᱵᱷᱤᱰᱤᱭᱳᱥ ᱠᱚᱠᱚ ᱟᱹᱜᱩᱭᱟ, ᱯᱷᱤᱞᱢ ᱠᱚᱠᱚ ᱟᱹᱜᱩᱭᱟ᱾ ᱥᱟᱶᱛᱮ ᱟᱵᱚ ᱟᱹᱰᱤᱜᱟᱱ ᱤᱱᱴᱟᱨᱱᱮᱥᱱᱮᱞ ᱦᱚᱸ ᱪᱟᱞᱟᱜ ᱠᱟᱱ ᱛᱟᱵᱚᱱᱟ ᱟᱵᱚ ᱥᱟᱱᱛᱟᱲ ᱯᱷᱤᱞᱢ᱾ ᱥᱟᱶᱛᱮ ᱟᱹᱞᱤᱧ ᱦᱚᱸ ᱠᱷᱩᱫ ᱢᱤᱫᱴᱤᱡ ᱱᱤᱛᱚᱜ ᱥᱳᱱᱤ ᱞᱤᱵᱷ ᱞᱤᱧ ᱠᱚᱨᱟᱣ ᱞᱟᱜᱼᱟ, ᱦᱩᱰᱤᱧ ᱦᱩᱰᱤᱧ ᱢᱤᱫᱴᱤᱡ ᱨᱳᱞ ᱛᱟᱦᱮᱸ ᱞᱮᱱ ᱛᱟᱹᱞᱤᱧᱟ᱾ ᱡᱮᱸᱜᱟ ᱵᱩᱨᱩ ᱫᱤ ᱠᱟᱨᱥ ᱥᱳᱱᱤ ᱞᱤᱵᱷ ᱨᱮ ᱦᱤᱡᱩᱜ ᱠᱟᱱᱟ, OTT platform, ᱚᱱᱟ ᱮᱯᱤᱥᱳᱰ ᱱᱚᱢᱵᱚᱨ 5 ᱨᱮ ᱢᱮᱱᱟᱜᱼᱟ, ᱯᱮ ᱧᱮᱞ ᱫᱟᱲᱮᱭᱟᱜ ᱜᱮᱭᱟ᱾ ᱜᱚᱢᱠᱮ, ᱟᱹᱵᱤᱱᱟᱜ ᱱᱚᱣᱟ ᱯᱷᱤᱞᱢ ᱡᱚᱜᱚᱛ ᱛᱟᱞᱟᱨᱮ ᱱᱚᱝᱠᱟᱱ ᱢᱤᱫᱴᱟᱝ ᱴᱚᱯ ᱡᱟᱦᱟᱸ ᱯᱷᱤᱞᱢ ᱨᱮ ᱟᱹᱵᱤᱱᱟᱜ ᱢᱤᱫᱴᱟᱝ ᱟᱹᱰᱤ ᱱᱟᱯᱟᱭ ᱢᱚᱱᱮᱨᱮ ᱵᱟᱥᱟ ᱟᱠᱟᱱᱟ, ᱚᱱᱠᱟᱱᱟᱜ ᱠᱤᱪᱷᱤ ᱵᱮᱥ ᱚᱠᱟ ᱯᱚᱛᱚᱵ ᱛᱟᱦᱮᱸ ᱞᱮᱱ ᱛᱟᱵᱤᱱᱟ? ᱵᱮᱥ, ᱢᱟᱱᱮ ᱡᱟᱦᱟᱸ ᱛᱤᱱᱟᱹᱜ ᱵᱤᱱ ᱠᱚᱨᱟᱣ ᱟᱠᱟᱫ, ᱚᱱᱟ ᱛᱟᱞᱟ ᱠᱷᱚᱱ ᱢᱤᱫᱴᱟᱝ ᱵᱮᱥ ᱫᱷᱟᱨᱟ᱾ ᱚᱱᱠᱟ ᱢᱟ ᱟᱭᱢᱟ ᱟᱹᱰᱤᱜᱟᱱ ᱢᱮᱱᱟᱜ ᱜᱮᱭᱟ ᱵᱮᱥ ᱫᱷᱟᱨᱟ ᱟᱞᱵᱟᱢ, ᱢᱤᱭᱩᱡᱤᱠ ᱟᱞᱵᱟᱢ ᱵᱷᱤᱛᱤᱨ ᱨᱮᱫᱚ ᱵᱟᱨᱭᱟ, ᱟᱞᱟᱠ ᱡᱟᱹᱲᱤ ᱱᱟᱹᱲᱤ ᱟᱨ ᱟᱞᱮ ᱫᱤᱥᱚᱢ ᱵᱩᱨᱩ ᱫᱤᱥᱚᱢ, ᱡᱟᱦᱟᱸ ᱠᱤ ᱟᱹᱰᱤᱜᱟᱱ ᱦᱚᱲ ᱦᱚᱸᱠᱚ ᱠᱩᱥᱤᱭᱟᱜᱼᱟ᱾ ᱚᱱᱟ ᱥᱟᱶᱛᱮ ᱟᱹᱞᱤᱧᱟᱜ ᱯᱷᱤᱞᱢ ᱯᱷᱟᱹᱜᱩᱱ ᱠᱩᱱᱟᱹᱢᱤ ᱨᱮ ᱟᱵᱚ ᱵᱮᱥᱨᱟ ᱴᱩᱰᱩ ᱪᱮᱫ ᱞᱮᱠᱟ ᱟᱹᱲᱟᱹᱱᱤᱜᱼᱟ ᱠᱚ, ᱚᱱᱟ ᱵᱤᱥᱚᱭ ᱛᱮ ᱢᱤᱫᱴᱮᱡ ᱰᱟᱭᱞᱚᱜᱽ ᱛᱟᱦᱮᱸ ᱞᱮᱱᱟ, 15 ᱢᱤᱱᱤᱴ ᱨᱮᱱᱟᱜ ᱰᱟᱭᱞᱚᱜᱽ, ᱚᱱᱟ ᱢᱤᱫᱴᱮᱡ ᱞᱟᱥᱴ ᱨᱮ ᱟᱵᱚ ᱱᱚᱣᱟ ᱵᱤᱨ ᱵᱩᱨᱩ ᱤᱫᱤᱭᱟᱛᱮᱫ ᱯᱷᱟᱭᱱᱮᱞ ᱚᱱᱟ ᱥᱤᱠᱩᱭᱮᱱᱥ, ᱠᱞᱟᱭᱢᱮᱠᱥ ᱥᱤᱠᱩᱭᱮᱱᱥ ᱨᱮ ᱵᱷᱤᱞᱮᱱ ᱥᱟᱞᱟᱜ ᱰᱟᱭᱞᱚᱜᱽ ᱚᱠᱟ ᱢᱮᱱᱟᱜ ᱛᱟᱹᱞᱤᱧᱟ, ᱚᱱᱟ ᱟᱹᱰᱤ ᱜᱮᱞᱤᱧ ᱠᱩᱥᱤᱭᱟᱜᱼᱟ᱾ ᱠᱷᱟᱴᱚ ᱫᱷᱟᱨᱟ ᱵᱤᱱ ᱞᱟᱹᱭᱟ ᱜᱚᱢᱠᱮ, ᱚᱱᱟ ᱠᱳᱴᱮᱥᱚᱱ ᱰᱟᱭᱞᱚᱜᱽ, ᱵᱟᱠᱷᱟᱱ ᱛᱤᱱᱟᱹᱜ ᱜᱟᱱ ᱡᱚᱢ ᱡᱩᱵᱽᱲᱤ ᱥᱟᱱᱛᱟᱲ ᱞᱟᱹᱜᱤᱫ ᱫᱚ ᱪᱮᱫ, ᱛᱤᱱᱟᱹᱜ ᱜᱟᱱ ᱡᱚᱢ ᱡᱩᱵᱽᱲᱤ ᱥᱟᱱᱛᱟᱲ ᱠᱚ ᱟᱹᱠᱷᱨᱤᱧ ᱮᱱᱟ ᱢᱮᱱᱛᱮ ᱟᱢ ᱪᱮᱫ ᱮᱢ ᱵᱷᱟᱹᱵᱤᱭᱮᱫᱼᱟ? ᱡᱚᱛᱚ ᱥᱟᱱᱛᱟᱲ ᱦᱚᱲ ᱠᱚ ᱱᱚᱝᱠᱟᱱᱟ? ᱤᱧ ᱞᱮᱠᱟᱱ ᱱᱤᱯᱷᱩᱴ ᱱᱤᱥᱴᱟᱹ ᱥᱟᱱᱛᱟᱲ ᱦᱚᱲ ᱦᱚᱸ ᱢᱮᱱᱟᱜ ᱠᱚᱣᱟ᱾ ᱱᱚᱝᱠᱟ ᱜᱮ ᱰᱟᱭᱞᱚᱜᱽ ᱟᱹᱰᱤ ᱜᱟᱱ ᱛᱟᱦᱮᱸ᱾ ᱟᱭᱢᱟ ᱟᱭᱢᱟ᱾ ᱚᱱᱟ ᱛᱟᱭᱚᱢ ᱛᱮ ᱠᱚᱨᱚᱱ ᱢᱩᱨᱢᱩ ᱜᱚᱢᱠᱮ, ᱢᱟᱥᱟ ᱨᱮᱱ ᱢᱤᱫ ᱨᱟᱹᱥᱤᱭᱟᱹ, ᱢᱮᱢᱵᱟᱨ ᱚᱯᱷ ᱢᱟᱥᱟ, ᱩᱱᱠᱤᱱ ᱦᱚᱸ ᱱᱚᱣᱟ ᱥᱩᱨ ᱛᱮ ᱥᱮᱱ ᱠᱟᱛᱮ ᱥᱮᱴᱮᱨᱚᱜᱼᱟ᱾ ᱢᱟᱱᱚᱛᱟᱱ ᱠᱚᱨᱚᱱ ᱢᱩᱨᱢᱩ ᱜᱚᱢᱠᱮ᱾